ᱫᱷᱮᱭᱟᱱ ᱛᱮᱵᱚᱱ ᱧᱮᱞᱟ, ᱦᱟᱴᱟᱬ ᱪᱟ, ᱦᱟᱴᱟᱬ ᱦᱟ, ᱦᱟᱲᱟ, ᱦᱟᱴᱟᱬ ᱥᱟ᱾ ᱦᱟᱴᱟᱬ ᱥᱟ ᱫᱚ ᱦᱩᱭᱩᱜ ᱠᱟᱱᱟ ᱦᱟᱴᱟᱬ ᱥᱟ ᱜᱮᱵᱚ ᱢᱮᱱ ᱮᱫᱟ᱾ ᱟᱫᱚ ᱢᱮᱱᱠᱷᱟᱱ ᱤᱧ ᱵᱟᱹᱧ ᱢᱮᱱ ᱠᱮᱫᱟ ᱱᱚᱣᱟ ᱫᱚ ᱪᱮᱫ ᱞᱮᱠᱟ ᱵᱚ ᱩᱰᱩᱠᱟ᱾ ᱟᱫᱚ ᱚᱱᱮ ᱚᱱᱟᱜᱮ, ᱱᱚᱜᱼᱚ ᱱᱚᱣᱟ ᱡᱩᱫᱤ ᱵᱚ ᱴᱷᱤᱠᱟᱹ ᱠᱮᱫᱟ, ᱱᱚᱣᱟ ᱫᱚ ᱦᱟᱴᱟᱬ ᱪᱟ, ᱱᱚᱣᱟ ᱦᱟᱴᱟᱬ ᱦᱟ, ᱦᱟᱴᱟᱬ ᱪᱟ, ᱦᱟᱲᱟ, ᱦᱟᱴᱟᱬ ᱥᱟ, ᱱᱚᱣᱟ ᱠᱚ ᱪᱮᱫ ᱞᱮᱠᱷᱟᱱ ᱠᱷᱟᱱ ᱜᱮ ᱱᱚᱣᱟ ᱫᱚ ᱱᱟᱯᱟᱭ ᱛᱮ ᱜᱟᱱᱚᱜᱼᱟ᱾ ᱡᱚᱛᱚ ᱠᱚ ᱡᱚᱦᱟᱨ, ᱦᱤᱨᱞᱟᱹ ᱢᱟᱨᱟᱝ ᱵᱩᱨᱩ᱾ ᱟᱨ ᱢᱤᱫᱴᱟᱝ ᱵᱷᱤᱰᱤᱭᱳ ᱨᱮ ᱡᱚᱛᱚ ᱠᱚᱣᱟᱜ ᱥᱟᱹᱜᱩᱱ ᱫᱟᱨᱟᱢ ᱢᱮᱱᱟᱜ ᱟᱠᱟᱫᱼᱟ᱾ ᱟᱫᱚ ᱛᱮᱦᱮᱧ ᱟᱵᱚ ᱡᱟᱦᱟᱸ ᱯᱟᱨᱴ 1 ᱨᱮ ᱧᱮᱞ ᱞᱮᱜᱼᱟ ᱵᱚ ᱜᱟᱵᱟᱱ ᱤᱫᱤ ᱠᱟᱛᱮ, ᱛᱮᱦᱮᱧ ᱫᱚ ᱟᱵᱚ ᱧᱮᱞ ᱟᱵᱚ ᱦᱟᱴᱟᱬ ᱤᱫᱤ ᱠᱟᱛᱮ, ᱦᱮᱸ ᱥᱮ? ᱦᱟᱴᱟᱬ, ᱡᱟᱦᱟᱸ ᱫᱚ ᱟᱵᱚ ᱰᱤᱵᱷᱟᱭᱰᱟᱨ ᱵᱚ ᱢᱮᱱ ᱮᱫᱟ᱾ ᱟᱫᱚ ᱦᱟᱴᱟᱬ ᱫᱚ ᱟᱵᱚ ᱡᱟᱦᱟᱸ ᱞᱮᱠᱟ ᱯᱩᱭᱞᱩ ᱛᱮ ᱢᱮᱱ ᱟᱠᱟᱫᱟᱹᱧ, ᱟᱵᱚ ᱡᱚᱛᱚ ᱠᱷᱚᱱ ᱞᱟᱦᱟᱛᱮ ᱞᱮᱠᱷᱟ ᱠᱚ ᱱᱤᱦᱟᱹᱛ ᱵᱚ ᱪᱮᱫᱚᱜ ᱢᱟ, ᱮᱱᱠᱷᱟᱱ ᱛᱚᱵᱮ ᱮᱱᱟ ᱦᱟᱱᱛᱮ ᱞᱟᱦᱟ ᱥᱮᱱ ᱵᱚ ᱴᱷᱤᱠᱟᱹ ᱫᱟᱲᱮᱭᱟᱜᱼᱟ᱾ ᱮᱱᱠᱷᱟᱱ ᱫᱚ ᱱᱚᱣᱟ ᱠᱚᱢᱟ ᱪᱮᱫ ᱠᱚ ᱠᱟᱱᱟ? ᱢᱤᱫ, ᱵᱟᱨ, ᱯᱮ, ᱯᱩᱱ, ᱢᱚᱬᱮ, ᱛᱩᱨᱩᱭ, ᱮᱭᱟᱭ, ᱤᱨᱟᱹᱞ, ᱟᱨᱮ, 10᱾ ᱱᱚᱣᱟ ᱛᱟᱦᱮᱱ ᱠᱷᱟᱱ ᱱᱟᱯᱟᱭᱚᱜᱼᱟ, ᱚᱞ ᱠᱟᱜ ᱠᱟᱹᱱᱟᱹᱧ, ᱦᱮᱸ ᱥᱮ? ᱮᱱᱠᱷᱟᱱ ᱫᱚ ᱴᱷᱤᱠᱟᱹᱜᱼᱟ᱾ ᱟᱫᱚ ᱟᱵᱚ ᱱᱤᱱᱟᱹᱝ ᱵᱟᱲᱟᱭ ᱞᱟᱹᱠᱛᱤ ᱠᱟᱱᱟ, ᱟᱵᱚ ᱡᱩᱫᱤ ᱢᱟᱱ ᱞᱤᱭᱟ ᱵᱟᱨ ᱛᱮ ᱡᱟᱦᱟᱱᱟᱜ ᱜᱮᱵᱚ ᱦᱟᱴᱟᱬ ᱮᱫᱟ, ᱢᱚᱱᱮ ᱠᱟᱜ ᱢᱮ ᱤᱧ ᱱᱚᱣᱟᱧ ᱦᱟᱴᱟᱬ ᱮᱫᱟ, ᱦᱮᱸ ᱥᱮ? ᱥᱮ ᱱᱚᱣᱟ ᱫᱚ ᱵᱟᱝᱟ, ᱢᱚᱬᱮᱧ ᱚᱞᱮᱫᱼᱟ᱾ ᱟᱫᱚ ᱱᱚᱣᱟ ᱫᱚ ᱟᱵᱚ ᱡᱟᱦᱟᱸ ᱞᱮᱠᱟ ᱥᱤᱢᱯᱚᱞ ᱵᱚ ᱰᱤᱵᱷᱟᱭᱤᱰ ᱮᱫᱟ, ᱚᱱᱠᱟ ᱜᱮᱵᱚ ᱦᱟᱴᱟᱬᱟ᱾ ᱧᱮᱞ ᱞᱮᱜᱮ ᱵᱚᱱ, ᱵᱟᱨ, ᱢᱤᱫ, ᱟᱝ, ᱛᱤᱱᱟᱹᱜ ᱦᱩᱭᱩᱜ ᱠᱟᱱᱟ? ᱵᱟᱨ ᱦᱟᱴᱟᱬ, ᱤᱱᱟᱹ ᱫᱚ ᱵᱷᱮᱜᱮᱫ ᱠᱮᱫᱮᱭᱟᱢ, ᱛᱤᱱᱟᱹᱜ ᱦᱩᱭᱱᱟ? ᱢᱤᱫ ᱦᱩᱭᱩᱜ ᱠᱟᱱᱟ, ᱢᱚᱬᱮ ᱱᱚᱰᱮ ᱟᱬᱜᱚᱭᱮᱱᱟ, ᱦᱮᱸ ᱥᱮ? ᱮᱱᱠᱷᱟᱱ ᱫᱚ ᱱᱚᱣᱟ ᱟᱵᱚ ᱛᱤᱱᱟᱹᱜ ᱛᱮ ᱤᱭᱟᱹᱭᱟᱵᱚ, ᱛᱤᱱᱟᱹᱜ ᱪᱟᱞᱟᱜ ᱠᱟᱱᱟ ᱧᱮᱞ ᱵᱚᱱ, ᱮᱭᱟᱭ ᱛᱮ᱾ ᱵᱟᱨ ᱮᱭᱟᱭ ᱟᱝ ᱛᱤᱱᱟᱹᱜ ᱦᱩᱭᱩᱜ ᱠᱟᱱᱟ? 104᱾ ᱱᱚᱣᱟᱛᱮ ᱵᱷᱮᱜᱮᱫ ᱞᱮᱠᱷᱟᱱ ᱛᱤᱱᱟᱹᱜ ᱦᱩᱭᱩᱜ ᱠᱟᱱᱟ? ᱢᱤᱫ, ᱦᱮᱸ ᱥᱮ? ᱟᱫᱚ ᱱᱚᱣᱟ ᱫᱚ ᱱᱚᱝᱠᱟ ᱵᱚ ᱦᱟᱴᱟᱬ ᱮᱫᱟ᱾ ᱟᱫᱚ ᱢᱮᱱᱠᱷᱟᱱ ᱱᱚᱰᱮ ᱪᱮᱫᱚᱜ ᱨᱮᱱᱟᱜ ᱪᱮᱫ ᱠᱟᱱᱟ? ᱪᱮᱫᱚᱜ ᱨᱮᱱᱟᱜ ᱫᱚ ᱱᱚᱣᱟ ᱠᱟᱱᱟ, ᱟᱵᱚ ᱢᱚᱱᱮ ᱠᱟᱜ ᱢᱟ, ᱡᱩᱫᱤ ᱱᱚᱣᱟ ᱵᱟᱹᱱᱩᱜ ᱟᱠᱟᱫᱟ, ᱢᱚᱱᱮ ᱠᱟᱜ ᱢᱟ ᱱᱚᱣᱟ ᱵᱟᱹᱱᱩᱜ ᱟᱠᱟᱫᱟ, ᱮᱱᱠᱷᱟᱱ ᱫᱚ ᱱᱚᱣᱟ ᱪᱮᱫ ᱞᱮᱠᱟ ᱨᱮᱵᱚᱱ ᱚᱞᱟ? ᱢᱚᱱᱮ ᱠᱟᱜ ᱢᱮ ᱱᱚᱜᱼᱚᱭ ᱚᱱᱟ 35 ᱠᱟᱱᱟ ᱥᱮ, ᱱᱚᱣᱟ ᱫᱚ ᱠᱚᱥᱪᱮᱱ ᱢᱟᱨᱠ ᱡᱩᱫᱤᱧ ᱚᱞᱟ, ᱮᱱᱠᱷᱟᱱ ᱫᱚ ᱱᱚᱣᱟ ᱪᱮᱫ ᱞᱮᱠᱟ ᱨᱮᱵᱚᱱ ᱚᱰᱚᱠᱟ? ᱚᱱᱮ ᱚᱱᱟᱜᱮ᱾ ᱟᱫᱚ ᱚᱱᱟ ᱞᱟᱦᱟᱨᱮ ᱪᱮᱫᱚᱜ ᱞᱟᱹᱠᱛᱤ ᱠᱟᱱᱟ, ᱟᱵᱚ ᱡᱟᱦᱟᱸ ᱱᱚᱣᱟ ᱠᱚ ᱪᱮᱫ ᱵᱚ ᱢᱮᱱ ᱮᱫᱟ? ᱱᱚᱣᱟ ᱫᱚ ᱦᱩᱭᱩᱜ ᱠᱟᱱᱟ ᱦᱟᱴᱟᱬ, ᱦᱟᱴᱟᱬ ᱪᱟ, ᱦᱮᱸᱥᱮ? ᱱᱚᱣᱟ ᱫᱚ ᱦᱩᱭᱩᱜ ᱠᱟᱱᱟ ᱦᱟᱴᱟᱬ ᱦᱟ, ᱚᱱᱟ ᱦᱩᱭᱩᱜ ᱠᱟᱱᱟ ᱦᱟᱴᱟᱬ ᱪᱟ, ᱦᱟᱴᱟᱬ ᱦᱟ, ᱦᱮᱸ ᱥᱮ? ᱚᱱᱟ ᱫᱚ ᱦᱩᱭᱩᱜ ᱠᱟᱱᱟ ᱦᱟᱲᱟ, ᱟᱨ ᱱᱚᱣᱟ ᱫᱚ ᱦᱩᱭᱩᱜ ᱠᱟᱱᱟ ᱦᱟᱴᱟᱬᱥᱟ, ᱦᱟᱴᱟᱬᱥᱟ᱾ ᱫᱷᱮᱭᱟᱱ ᱛᱮᱵᱚᱱ ᱧᱮᱞᱟ, ᱦᱟᱴᱟᱬᱪᱟ, ᱦᱟᱴᱟᱬᱦᱟ, ᱦᱟᱲᱟ, ᱦᱟᱴᱟᱬᱥᱟ᱾ ᱦᱟᱴᱟᱬᱥᱟ ᱫᱚ ᱦᱩᱭᱩᱜ ᱠᱟᱱᱟ ᱦᱟᱴᱟᱬᱥᱟ ᱨᱮ ᱵᱚᱱ ᱢᱮᱱ ᱮᱫᱟ᱾ ᱟᱫᱚ ᱢᱮᱱᱠᱷᱟᱱ ᱤᱧ ᱵᱟᱹᱧ ᱢᱮᱱ ᱠᱮᱫᱟ ᱱᱚᱣᱟ ᱫᱚ ᱪᱮᱫ ᱞᱮᱠᱟ ᱵᱚ ᱩᱰᱩᱠᱟ? ᱟᱫᱚ ᱚᱱᱮ ᱚᱱᱟᱜᱮ, ᱱᱚᱜᱼᱚ ᱱᱚᱣᱟ ᱡᱩᱫᱤ ᱵᱚ ᱴᱷᱤᱠᱟᱹ ᱠᱮᱫᱟ, ᱱᱚᱣᱟ ᱫᱚ ᱦᱟᱴᱟᱬᱪᱟ, ᱱᱚᱣᱟ ᱦᱟᱴᱟᱬᱦᱟ, ᱦᱟᱴᱟᱬᱪᱟ, ᱦᱟᱲᱟ, ᱦᱟᱴᱟᱬᱥᱟ, ᱱᱚᱣᱟ ᱠᱚ ᱪᱮᱫ ᱞᱮᱠᱷᱟᱱ ᱠᱷᱟᱱ ᱜᱮ ᱱᱚᱣᱟ ᱫᱚ ᱱᱟᱯᱟᱭ ᱛᱮ ᱜᱟᱱᱚᱜᱼᱟ᱾ ᱮᱱᱠᱷᱟᱱ ᱟᱨᱦᱚᱸ ᱠᱟᱱᱦᱮᱲ ᱛᱮ ᱪᱮᱫ ᱠᱟᱛᱷᱟ ᱠᱟᱱᱟ, ᱱᱚᱣᱟ ᱟᱵᱚ ᱯᱷᱚᱨᱢᱩᱞᱟ ᱡᱟᱦᱟᱸ ᱤᱭᱩᱡᱚᱜᱼᱟ, ᱱᱚᱣᱟ ᱫᱚ ᱱᱤᱦᱟᱹᱛ ᱩᱭᱦᱟᱹᱨ ᱫᱚᱨᱠᱟᱨᱚᱜ ᱠᱟᱱᱟ, ᱦᱮᱸ ᱥᱮ? ᱟᱫᱚ ᱪᱮᱫ ᱠᱟᱱᱟ? ᱚᱱᱟᱜᱮ ᱱᱚᱣᱟ ᱦᱩᱭᱩᱜ ᱠᱟᱱ ᱛᱟᱵᱚᱱᱟ ᱟᱵᱚᱣᱟᱜ ᱱᱚᱣᱟ ᱪᱮᱫ ᱵᱚ ᱦᱟᱴᱟᱬᱦᱟ ᱠᱟᱱᱟ ᱥᱮ ᱦᱟᱴᱟᱬᱪᱟ ᱠᱟᱱᱟ, ᱮᱱᱠᱷᱟᱱ ᱪᱮᱫ ᱦᱩᱭᱩᱜ ᱠᱟᱱᱟ? ᱦᱟᱴᱟᱬᱪᱟ ᱵᱟᱨᱟᱵᱟᱨᱤ, ᱦᱮᱸ ᱥᱮ? ᱚᱱᱟ ᱠᱟᱱᱟ ᱦᱟᱴᱟᱬᱪᱟ᱾ ᱱᱚᱰᱮ ᱠᱟᱹᱴᱤᱡ ᱢᱮᱴᱟᱣ ᱧᱚᱜ ᱞᱮ, ᱟᱞᱚ ᱯᱮ ᱰᱤᱥᱴᱟᱵᱚᱜ ᱛᱟᱵᱚᱱᱟ᱾ ᱦᱟᱯᱮ ᱢᱤᱫ ᱰᱟᱥᱴᱟᱨ ᱢᱤᱫᱴᱟᱝ ᱤᱧ ᱫᱚᱦᱚ ᱟᱠᱟᱫᱟ, ᱛᱟᱦᱞᱮ ᱵᱟᱹᱧ ᱧᱟᱢᱮᱫ ᱠᱟᱱᱟ ᱡᱟᱛᱮ᱾ ᱟᱫᱚ ᱪᱮᱫ ᱠᱟᱱᱟ? ᱱᱚᱰᱮ ᱢᱟ ᱢᱤᱫ ᱥᱟᱭ ᱠᱟᱱ ᱛᱟᱵᱚᱱᱟ, ᱦᱮᱸ ᱥᱮ? ᱟᱫᱚ ᱦᱟᱴᱟᱬᱥᱟ ᱪᱮᱫ ᱪᱤᱠᱟᱹᱜ ᱠᱟᱱᱟ? ᱱᱚᱣᱟ ᱦᱩᱭᱮᱱ ᱛᱟᱵᱚᱱᱟ ᱦᱟᱴᱟᱬᱪᱟ ᱵᱟᱨᱟᱵᱟᱨᱤ᱾ ᱱᱚᱜᱼᱚ ᱱᱚᱣᱟ ᱡᱟᱦᱟᱸ ᱵᱚ ᱩᱰᱩᱠᱟ ᱥᱮ, ᱱᱚᱣᱟ ᱢᱟ ᱦᱟᱴᱟᱬᱪᱟ ᱠᱟᱱᱟ, ᱱᱚᱣᱟ ᱜᱮ ᱩᱰᱩᱠᱟ ᱵᱚ ᱪᱮᱫ, ᱮᱱᱠᱷᱟᱱ ᱱᱚᱣᱟ ᱯᱷᱚᱨᱢᱩᱞᱟ ᱦᱩᱭᱩᱜ ᱠᱟᱱᱟ, ᱚᱱᱟ ᱜᱮ ᱚᱱᱟ ᱜᱤᱧ ᱚᱞ ᱮᱫᱟ᱾ ᱦᱟᱴᱟᱬᱪᱟ ᱵᱟᱨᱟᱵᱟᱨᱤ ᱦᱟᱴᱟᱬᱦᱟ, ᱱᱚᱣᱟ ᱚᱞᱚᱜ ᱠᱟᱱᱟ᱾ ᱟᱹᱰᱤ ᱡᱷᱟᱹᱞᱚᱜᱼᱟ ᱯᱟᱞᱮᱱ ᱦᱟᱸᱜ ᱱᱚᱣᱟ ᱚᱞᱴᱟᱜ, ᱥᱚᱨᱴ ᱛᱮᱦᱚᱸ ᱧᱮᱞᱮ᱾ ᱦᱟᱴᱟᱬᱦᱟ ᱜᱟᱵᱟᱱ, ᱱᱩᱭ ᱛᱟᱨ ᱱᱚᱣᱟ ᱫᱚ ᱪᱮᱫ ᱠᱟᱱᱟ? ᱦᱟᱲᱟ ᱠᱟᱱᱟ᱾ ᱱᱚᱣᱟ ᱦᱟᱲᱟ ᱜᱮ ᱱᱚᱰᱮ ᱫᱚᱵᱚ ᱚᱞ ᱠᱮᱫᱟ᱾ ᱤᱱᱟᱹ ᱠᱟᱛᱮ ᱱᱚᱜᱼᱚᱭ ᱡᱟᱦᱟᱸ ᱦᱟᱴᱟᱬ ᱥᱟᱨᱮᱡ ᱵᱟᱹᱱᱩᱜ ᱠᱟᱫᱟ, ᱚᱱᱟ ᱫᱚ ᱱᱚᱰᱮ ᱥᱮᱞᱮᱫᱟᱜ ᱦᱩᱭᱩᱜᱼᱟ᱾ ᱮᱱᱠᱷᱟᱱ ᱫᱚ ᱥᱟ, ᱦᱟᱱᱛᱮ ᱱᱟᱜ ᱵᱟᱝ ᱧᱮᱞᱚᱜᱼᱟ, ᱚᱱᱟ ᱪᱤᱠᱟᱹ ᱥᱟ, ᱢᱟᱱᱮ ᱥᱟ ᱢᱟᱱᱮ ᱦᱟᱴᱟᱬ ᱥᱟ, ᱱᱚᱜᱼᱚ ᱱᱚᱣᱟᱴᱟᱜ ᱦᱩᱭᱩᱜ ᱛᱟᱵᱚᱱᱟ ᱱᱚᱰᱮ᱾ ᱴᱷᱤᱠᱟᱹᱭᱮᱱᱟ? ᱟᱵᱚᱣᱟᱜ ᱱᱚᱣᱟ ᱫᱚ ᱦᱩᱭᱱᱟ ᱦᱟᱴᱟᱬᱪᱟ ᱵᱟᱨᱟᱵᱟᱨᱤ, ᱦᱟᱴᱟᱬᱦᱟ ᱜᱟᱵᱟᱱ ᱦᱟᱲᱟ ᱥᱮᱞᱮᱫ ᱦᱟᱴᱟᱬ ᱥᱟ᱾ ᱴᱷᱤᱠᱟᱹᱭᱮᱱᱟ? ᱟᱵᱚᱣᱟᱜ ᱦᱩᱭ ᱠᱟᱱᱟ ᱦᱟᱴᱟᱬᱪᱟ ᱵᱟᱨᱟᱵᱟᱨᱤ, ᱦᱟᱴᱟᱬᱦᱟ ᱜᱟᱵᱟᱱ ᱦᱟᱲᱟ ᱥᱮᱞᱮᱫ ᱦᱟᱴᱟᱬ ᱥᱟ᱾ ᱴᱷᱤᱠ ᱜᱮᱭᱟ? ᱫᱩᱦᱲᱟᱹ ᱠᱟᱜ ᱞᱮᱜᱮ ᱵᱚ, ᱦᱟᱴᱟᱬᱪᱟ ᱵᱟᱨᱟᱵᱟᱨᱤ, ᱦᱟᱴᱟᱬᱦᱟ ᱜᱟᱵᱟᱱ ᱦᱟᱲᱟ ᱥᱮᱞᱮᱫ ᱦᱟᱴᱟᱬ ᱥᱟ᱾ ᱴᱷᱤᱠ ᱜᱮᱭᱟ? ᱟᱫᱚ ᱱᱚᱜᱼᱚ ᱱᱟ ᱪᱮᱫ ᱞᱮᱠᱟ ᱨᱮ ᱵᱚ ᱩᱰᱩᱠᱟ? ᱱᱚᱣᱟ ᱛᱟᱨᱟ ᱥᱮ ᱮᱱᱟᱝ ᱥᱮ ᱵᱟᱹᱧ ᱢᱮᱱ ᱠᱮᱫᱟ? ᱮᱱᱠᱷᱟᱱ ᱫᱚ ᱱᱚᱣᱟᱧ ᱢᱮᱴᱟᱭ ᱛᱟᱵᱚᱱᱟ ᱢᱤᱫ ᱜᱷᱟᱹᱲᱤᱡ᱾ ᱦᱮᱸ, ᱢᱮᱴᱟᱭ ᱟᱹᱧ᱾ ᱟᱵᱚ ᱱᱚᱰᱮ ᱪᱮᱫ ᱛᱟᱦᱮᱸ ᱠᱟᱱᱟ? ᱮᱱᱟᱝ ᱱᱚᱝᱠᱟ ᱛᱟᱦᱮᱸ ᱠᱟᱱᱟ, ᱱᱚᱰᱮ ᱛᱟᱦᱮᱸ ᱠᱟᱱᱟ 2, ᱱᱚᱰᱮ ᱛᱟᱦᱮᱸ ᱠᱟᱱᱟ ᱠᱚᱥᱪᱮᱱ ᱢᱟᱨᱠ, ᱱᱚᱰᱮ ᱛᱤᱱᱟᱹᱜ ᱪᱚ ᱛᱟᱦᱮᱸ ᱠᱟᱱᱟ, 1 ᱟᱨ 7 ᱛᱟᱦᱮᱸ ᱠᱟᱱᱟ, ᱦᱮᱸ ᱥᱮ? ᱟᱨ ᱱᱚᱰᱮ ᱛᱟᱦᱮᱸ ᱠᱟᱱᱟ 1᱾ ᱮᱱᱠᱷᱟᱱ ᱱᱚᱣᱟ ᱪᱮᱫ ᱞᱮᱠᱟ ᱨᱮᱵᱚ ᱩᱰᱩᱠᱟ? ᱚᱱᱮ ᱚᱱᱟ ᱜᱮ ᱠᱟᱱᱟ, ᱚᱱᱮ ᱚᱱᱟ ᱜᱮ ᱯᱷᱚᱨᱢᱩᱞᱟ ᱠᱟᱱᱟ᱾ ᱟᱫᱚ ᱱᱚᱣᱟ ᱪᱮᱫ ᱞᱮᱠᱟ ᱨᱮᱵᱚ ᱩᱰᱩᱠᱟ? ᱪᱚᱞᱚ ᱵᱮᱱᱟᱣ ᱠᱟᱜ ᱞᱮᱜᱮ ᱵᱚᱱ᱾ ᱟᱵᱚ ᱡᱟᱦᱟᱸ ᱦᱟᱴᱟᱬ ᱪᱟ ᱪᱮᱫ ᱦᱚᱸ ᱵᱟᱹᱱᱩᱜ ᱟᱠᱟᱫᱟ, ᱢᱟᱱᱮ ᱦᱟᱴᱟᱬ ᱪᱟ ᱢᱟᱱᱮ ᱦᱟᱴᱟᱬ ᱪᱟ ᱜᱮ ᱚᱞ ᱫᱟᱲᱮᱭᱟᱜᱼᱟᱢ, ᱵᱟᱠᱷᱟᱱ ᱪᱟ ᱥᱩᱢᱩᱝ ᱡᱟᱦᱟᱱᱟᱜ ᱜᱮ ᱚᱞᱟ ᱥᱚᱨᱴᱠᱟᱴ ᱛᱮ, ᱦᱮᱸ ᱥᱮ? ᱪᱟ ᱥᱩᱢᱩᱝ ᱦᱩᱭᱱᱟ᱾ ᱵᱟᱨᱟᱵᱟᱨᱤ ᱦᱟᱴᱟᱬ ᱦᱟ, ᱦᱟᱴᱟᱬ ᱦᱟ ᱛᱤᱱᱟᱹᱜ ᱢᱮᱱᱟᱜ ᱟᱠᱟᱫᱟ? 2 ᱢᱮᱱᱟᱜ ᱟᱠᱟᱫᱟ᱾ ᱮᱱᱠᱷᱟᱱ 2 ᱵᱚ ᱚᱞ ᱠᱮᱜᱼᱟ ᱦᱟᱴᱟᱬ ᱦᱟ ᱡᱟᱭᱜᱟ ᱨᱮᱫᱚ, ᱦᱟᱴᱟᱬ ᱦᱟ ᱜᱮ᱾ ᱮᱱᱠᱷᱟᱱ ᱫᱚ ᱜᱟᱵᱟᱱ ᱫᱚ ᱜᱟᱵᱟᱱ ᱜᱮ᱾ ᱦᱟᱲᱟ, ᱦᱟᱲᱟ ᱛᱤᱱᱟᱹᱜ ᱢᱮᱱᱟᱜ ᱟᱠᱟᱫᱟ? ᱱᱚᱜᱼᱚᱭ 1 ᱜᱮ ᱞᱟᱹᱭᱟᱭ᱾ ᱤᱱᱟᱹ ᱯᱚᱨᱮ ᱥᱮᱞᱮᱫ ᱫᱚ ᱥᱮᱞᱮᱫ ᱜᱮ᱾ ᱤᱱᱟᱹ ᱯᱚᱨᱮ ᱦᱟᱴᱟᱬ ᱥᱟ ᱛᱤᱱᱟᱹᱜ ᱦᱩᱭᱩᱜ ᱠᱟᱱᱟ? 1᱾ ᱮᱱᱠᱷᱟᱱ ᱫᱚ ᱱᱚᱣᱟ ᱡᱩᱫᱤ ᱟᱵᱚ ᱥᱚᱞᱦᱮ ᱞᱮᱠᱷᱟᱱ ᱛᱤᱱᱟᱹᱜ ᱦᱩᱭᱩᱜ ᱠᱟᱱᱟ? ᱦᱟᱴᱟᱬ ᱪᱟ ᱵᱟᱨᱟᱵᱟᱨᱤ ᱛᱤᱱᱟᱹᱜ ᱦᱩᱭᱩᱜ ᱠᱟᱱᱟ ᱟᱵᱚᱣᱟᱜ ᱱᱚᱣᱟ? ᱱᱩᱠᱤᱱ ᱞᱟᱦᱟ ᱜᱟᱵᱟᱱ ᱠᱤᱱ ᱦᱩᱭᱩᱜᱼᱟ, ᱯᱩᱭᱞᱩ ᱜᱟᱵᱟᱱ ᱨᱮᱱᱟᱜ ᱠᱟᱹᱢᱤ, ᱤᱱᱟᱹ ᱯᱚᱨᱮ ᱥᱮᱞᱮᱫ ᱨᱮᱱᱟᱜ, ᱦᱮᱸ ᱥᱮ? ᱮᱱᱠᱷᱟᱱ ᱫᱚ ᱱᱩᱠᱤᱱ ᱛᱤᱱᱟᱹᱜ ᱦᱩᱭᱩᱜ ᱠᱟᱱᱟ? ᱦᱚᱭᱛᱳ ᱜᱟᱵᱟᱱ ᱞᱮᱜᱮ ᱵᱚᱱ, 2 7 8 14, ᱟᱨ ᱛᱤᱱᱟᱹᱜ ᱦᱩᱭ ᱥᱟᱨᱮᱡ ᱮᱱᱟ? 1, 2 1 2 ᱟᱨ 1 3, ᱥᱮᱞᱮᱫ 1᱾ ᱵᱟᱨᱟᱵᱟᱨᱤ ᱱᱩᱠᱤᱱ ᱥᱮᱞᱮᱫ ᱞᱮᱠᱷᱟᱱ ᱛᱤᱱᱟᱹᱜ ᱦᱩᱭᱩᱜ ᱠᱟᱱᱟ? 35᱾ ᱮᱱᱠᱷᱟᱱ ᱫᱚ ᱟᱵᱚᱣᱟᱜ ᱞᱟᱹᱱᱟᱹᱭ ᱛᱤᱱᱟᱹᱜ ᱦᱩᱭᱱᱟ? 35, ᱢᱟᱱᱮ 35᱾ ᱮᱱᱠᱷᱟᱱ ᱫᱚ ᱱᱚᱰᱮ ᱫᱚ ᱦᱩᱭᱩᱜ ᱠᱟᱱᱟ 35᱾ ᱴᱷᱤᱠᱟᱹᱭᱮᱱᱟ? ᱚᱱᱠᱟᱜᱮ ᱡᱩᱫᱤ ᱟᱨᱦᱚᱸ ᱠᱩᱠᱞᱤ ᱛᱟᱦᱮᱱᱟ, ᱢᱚᱱᱮ ᱠᱟᱜ ᱢᱟ ᱟᱵᱚᱣᱟᱜ ᱱᱚᱰᱮ 35 ᱢᱮᱱᱟᱜᱼᱟ, ᱴᱷᱤᱠ ᱜᱮᱭᱟ? ᱱᱚᱣᱟ ᱴᱷᱤᱠᱟᱹ ᱠᱟᱱᱟ ᱛᱚ, 35 ᱪᱮᱫ ᱞᱮᱠᱟ ᱨᱮ ᱩᱰᱩᱠ ᱠᱟᱱᱟ? ᱫᱩᱲᱟᱹ ᱵᱷᱤᱰᱤᱭᱳ ᱧᱮᱞ ᱛᱟᱵᱚᱱ ᱯᱮ ᱵᱟᱠᱷᱟᱱ᱾ ᱮᱱᱠᱷᱟᱱ ᱱᱚᱣᱟ ᱡᱩᱫᱤ ᱱᱚᱝᱠᱟ ᱛᱟᱦᱮᱱᱟ, ᱢᱚᱱᱮ ᱠᱟᱜ ᱢᱟ, ᱟᱨ ᱟᱵᱚᱣᱟᱜ ᱡᱩᱫᱤ ᱠᱩᱠᱞᱤ ᱛᱟᱦᱮᱱᱟ ᱱᱚᱣᱟ ᱠᱚᱥᱪᱮᱱ ᱢᱟᱨᱠ, ᱮᱱᱠᱷᱟᱱ ᱫᱚ ᱱᱚᱣᱟ ᱛᱤᱱᱟᱹᱝ ᱦᱟᱲᱟ ᱛᱤᱱᱟᱹᱝ ᱢᱮᱱᱟᱜ ᱟᱠᱟᱫᱟ, ᱦᱟᱲᱟ ᱪᱮᱫ ᱞᱮᱠᱟ ᱨᱮᱵᱚ ᱩᱰᱩᱠᱟ, ᱚᱱᱮ ᱚᱱᱟ ᱜᱮᱥᱮ? ᱟᱫᱚ ᱚᱱᱟ ᱪᱮᱫ ᱞᱮᱠᱟ ᱨᱮᱵᱚ ᱩᱰᱩᱠᱟ, ᱱᱚᱰᱮ ᱵᱚᱱ ᱧᱮᱞᱟ᱾ ᱱᱩᱭ ᱩᱰᱩᱠ ᱞᱟᱦᱟᱨᱮ ᱱᱚᱜᱼᱚ ᱱᱟ ᱯᱷᱚᱨᱢᱩᱞᱟ ᱫᱚ ᱮᱱᱤ ᱴᱟᱭᱤᱢ ᱤᱭᱩᱡᱽ ᱦᱩᱭᱩᱜ ᱛᱟᱵᱚᱱᱟ ᱡᱚᱛᱚ ᱨᱮᱜᱮ, ᱱᱚᱣᱟ ᱡᱚᱛᱚ ᱨᱮ ᱢᱟᱱᱮ ᱪᱮᱫ ᱞᱮᱠᱟ ᱦᱟᱴᱟᱬ ᱨᱮ, ᱦᱮᱸ ᱥᱮ? ᱟᱨ ᱛᱚᱵᱮ ᱱᱚᱣᱟ ᱦᱚᱸ ᱚᱠᱟ ᱞᱮᱠᱟ ᱢᱮᱱᱟᱜ ᱟᱠᱟᱫᱟ, ᱚᱱᱟ ᱞᱮᱠᱟ ᱵᱟᱹᱭᱥᱟᱹᱣ ᱤᱫᱤᱭᱟᱵᱚ᱾ ᱦᱟᱴᱟᱬ ᱪᱟ ᱛᱤᱱᱟᱹᱜ ᱢᱮᱱᱟᱜ ᱟᱠᱟᱫᱟ? ᱦᱟᱴᱟᱬ ᱪᱟ ᱦᱩᱭᱩᱜ ᱠᱟᱱᱟ 35, 35 ᱦᱩᱭᱱᱟ ᱵᱟᱨᱟᱵᱟᱨᱤ, ᱴᱷᱤᱠ ᱜᱮᱭᱟ? ᱦᱟᱴᱟᱬ ᱦᱟ ᱛᱤᱱᱟᱹᱜ ᱢᱮᱱᱟᱜ ᱟᱠᱟᱫᱟ? 2, ᱴᱷᱤᱠ ᱜᱮᱭᱟ? ᱜᱟᱵᱟᱱ ᱛᱤᱱᱟᱹᱜ ᱢᱮᱱᱟᱜ ᱟᱠᱟᱫᱟ? ᱦᱟᱲᱟ, ᱦᱟᱲᱟ ᱫᱚ ᱵᱟᱹᱱᱩᱜ ᱟᱠᱟᱫᱟ, ᱢᱟᱱᱮ ᱡᱟᱦᱟᱱᱟᱜ ᱜᱮ, X, Y, Z ᱡᱟᱦᱟᱱᱟᱜ ᱜᱮ ᱢᱤᱫᱴᱟᱝ ᱪᱤᱠᱤ ᱵᱚ ᱥᱟᱵᱟ, ᱵᱟᱠᱷᱟᱱ ᱚ ᱛᱟᱹᱱᱤᱡ, ᱵᱟᱠᱷᱟᱱ ᱟᱪᱪᱷᱟ, ᱦᱟᱲᱟ ᱜᱤᱧ ᱚᱞ ᱠᱟᱜ ᱠᱟᱱᱟ, ᱦᱮᱸ ᱥᱮ? ᱦᱟᱲᱟ ᱥᱮᱞᱮᱫ ᱛᱤᱱᱟᱹᱜ ᱢᱮᱱᱟᱜ ᱟᱠᱟᱫᱟ? 1, ᱦᱮᱸ ᱥᱮ? ᱛᱤᱱᱟᱹᱜ ᱦᱩᱭᱱᱟ? 1᱾ ᱱᱤᱱᱟᱹᱝ ᱜᱮ ᱦᱩᱭ ᱠᱟᱱᱟ᱾ ᱟᱫᱚ ᱱᱚᱰᱮ ᱱᱟᱦᱟᱜ, ᱱᱚᱰᱮ ᱢᱟᱱᱮ ᱵᱟᱝ ᱧᱮᱞᱚᱜᱼᱟ ᱱᱟᱦᱟᱜ᱾ ᱟᱫᱚ ᱪᱮᱫ ᱪᱤᱠᱟᱹᱜ ᱠᱟᱱᱟ, ᱱᱚᱛᱮ ᱠᱟᱹᱴᱤᱡ ᱢᱮᱴᱟᱣ ᱧᱚᱜᱮᱜᱼᱟ᱾ ᱦᱮᱸ, ᱱᱚᱛᱮᱧ ᱢᱮᱴᱟᱣ ᱧᱚᱜ ᱛᱟᱵᱚᱱᱟ᱾ ᱟᱪᱪᱷᱟ, ᱵᱟᱠᱷᱟᱱ ᱱᱚᱰᱮ ᱫᱚ ᱮᱠᱥ ᱣᱟᱭ ᱡᱟᱦᱟᱱᱟᱜ ᱜᱤᱧ ᱥᱟᱵ ᱠᱮᱫᱟ, ᱮᱠᱥ ᱛᱮᱱ ᱤᱧ ᱥᱟᱵ ᱮᱫᱟ, ᱮᱠᱥ, ᱦᱮᱸ, ᱥᱮᱞᱮᱫ ᱢᱤᱫ᱾ ᱮᱱᱠᱷᱟᱱ ᱫᱚ ᱥᱩᱵᱤᱫᱷᱟᱜᱼᱟ ᱥᱚᱞᱵᱷ ᱨᱮ᱾ ᱟᱫᱚ ᱪᱚᱞᱚ, ᱪᱮᱫ ᱞᱮᱠᱟᱜ ᱠᱟᱱᱟ? ᱱᱚᱣᱟ ᱦᱩᱭᱮᱱ ᱛᱟᱵᱚᱱᱟ ᱟᱵᱚᱣᱟᱜ 35 ᱵᱟᱨᱟᱵᱟᱨᱤ 2 ᱜᱟᱵᱟᱱ ᱮᱠᱥ ᱥᱮᱞᱮᱫ 1᱾ ᱛᱟᱦᱚᱞᱮ ᱠᱷᱟᱱ ᱱᱚᱣᱟ ᱪᱮᱫ ᱞᱮᱠᱟ ᱦᱩᱭᱩᱜ ᱠᱟᱱᱟ? ᱱᱚᱣᱟ ᱫᱚ ᱦᱩᱭᱩᱜ ᱠᱟᱱ ᱛᱟᱵᱚᱱᱟ ᱟᱵᱚᱣᱟᱜ ᱱᱩᱭ ᱟᱨ ᱱᱩᱭ ᱞᱟᱦᱟ ᱧᱮᱞ ᱠᱤᱱ ᱢᱮ ᱪᱮᱫ ᱪᱤᱠᱟᱹᱜ ᱠᱟᱱᱟ᱾ ᱵᱟᱨᱟᱵᱟᱨᱤ ᱱᱩᱠᱤᱱ ᱜᱟᱵᱟᱱ ᱠᱤᱱ ᱢᱮ, ᱛᱤᱱᱟᱹᱜ ᱦᱩᱭᱩᱜ ᱠᱟᱱᱟ? 2 ᱯᱞᱟᱥ ᱮᱠᱥ, 2 ᱮᱠᱥ, ᱢᱟᱱᱮ 2 ᱮᱠᱥ ᱥᱮᱞᱮᱫ 1 ᱦᱩᱭᱱᱟ᱾ ᱮᱱᱠᱷᱟᱱ ᱫᱚ ᱱᱩᱭ ᱫᱚ ᱜᱟᱵᱟᱱ ᱨᱮ ᱢᱮᱱᱟᱜ ᱠᱟᱫᱮᱭᱟ᱾ ᱤᱱᱟᱹ ᱯᱚᱨᱮ ᱪᱮᱫ ᱪᱤᱠᱟᱹᱜ ᱠᱟᱱ ᱛᱟᱵᱚᱱᱟ? ᱟᱵᱚ ᱱᱩᱜᱼᱩ ᱱᱩᱭ ᱪᱮᱫ ᱨᱮ ᱢᱮᱱᱟᱭᱟ? ᱱᱟᱣᱟ ᱫᱷᱟᱨᱮ ᱭᱟᱵᱚᱱ, ᱵᱟᱨᱟᱵᱟᱨᱤ ᱠᱷᱚᱱ ᱞᱮᱸᱜᱟ ᱫᱷᱟᱨᱮ ᱟᱹᱜᱩᱭᱟᱵᱚᱱ, ᱛᱤᱱᱟᱹᱜ ᱦᱩᱭᱩᱜ ᱠᱟᱱᱟ? 1 ᱯᱞᱟᱥ ᱨᱮ ᱢᱮᱱᱟᱭᱟ, ᱱᱟᱣᱟ ᱫᱷᱟᱨᱮ ᱦᱤᱡᱩᱜ ᱠᱟᱱᱟ, ᱢᱟᱭᱱᱟᱥ ᱱᱟᱭ, ᱵᱟᱨᱟᱵᱟᱨᱤ ᱛᱤᱱᱟᱹᱜ ᱦᱩᱭᱩᱜ ᱠᱟᱱᱟ? ᱱᱤᱱᱟᱹᱜ ᱛᱟᱦᱮᱸᱭᱮᱱᱟ᱾ ᱮᱱᱠᱷᱟᱱ ᱫᱚ ᱱᱩᱭ ᱛᱮ ᱱᱩᱭ ᱡᱩᱫᱤ ᱦᱟᱛᱟᱲᱮᱭᱟᱵᱚᱱ, ᱛᱤᱱᱟᱹᱜ ᱵᱷᱮᱜᱮᱫ ᱮᱭᱟᱵᱚᱱ, ᱮᱱᱠᱷᱟᱱ ᱛᱤᱱᱟᱹᱜ ᱦᱩᱭᱩᱜ ᱠᱟᱱᱟ? 34 ᱵᱟᱨᱟᱵᱟᱨᱤ ᱱᱤᱱᱟᱹᱜ, ᱦᱮᱸ ᱥᱮ? ᱮᱱᱠᱷᱟᱱ ᱫᱚ ᱱᱚᱣᱟ ᱪᱮᱫ ᱞᱮᱠᱟ ᱨᱮ ᱵᱚ ᱚᱰᱚᱠᱟ? ᱮᱱᱠᱷᱟᱱ ᱱᱩᱠᱤᱱ ᱟᱨ ᱱᱩᱠᱤᱱᱟᱜ ᱛᱟᱞᱟ ᱥᱟᱹᱜᱟᱹᱭ ᱪᱮᱫ ᱢᱮᱱᱟᱜ ᱟᱠᱟᱫᱟ? ᱜᱟᱵᱟᱱ ᱨᱮ ᱢᱮᱱᱟᱜ ᱠᱤᱱᱟ᱾ ᱮᱱᱠᱷᱟᱱ ᱫᱚ ᱜᱟᱵᱟᱱ ᱨᱮᱱᱟᱜ ᱪᱮᱫ ᱯᱟᱨᱴ 1 ᱨᱮ ᱪᱮᱫ ᱤᱧ ᱞᱟᱹᱭ ᱠᱟᱫᱟ? ᱜᱟᱵᱟᱱ ᱨᱮᱱᱟᱜ ᱩᱞᱴᱟᱹ ᱦᱩᱭᱩᱜ ᱠᱟᱱᱟ, ᱦᱟᱛᱟᱲ ᱦᱩᱭᱩᱜ ᱠᱟᱱᱟ᱾ ᱮᱱᱠᱷᱟᱱ ᱫᱚ ᱱᱚᱣᱟ ᱨᱮᱱᱟᱜ ᱩᱞᱴᱟᱹ ᱪᱮᱫ ᱦᱩᱭᱩᱜ ᱠᱟᱱᱟ? 2 ᱮᱠᱥ ᱵᱟᱨᱟᱵᱟᱨᱤ 34᱾ ᱟᱪᱪᱷᱟ, ᱮᱠᱥ ᱫᱚ ᱮᱠᱥ ᱵᱚᱨᱟᱵᱚᱨ ᱪᱮᱫ ᱦᱩᱭᱱᱟ? ᱱᱚᱰᱮ ᱫᱚ ᱦᱩᱭᱩᱜ ᱠᱟᱱᱟ, ᱱᱩᱭ ᱜᱟᱵᱟᱱ ᱨᱮ ᱢᱮᱱᱟᱭᱟ, ᱱᱟᱣᱟ ᱫᱷᱟᱨᱮ ᱮᱱᱟᱭ, ᱦᱟᱛᱟᱲᱚᱜ ᱠᱟᱱᱟᱭ᱾ ᱮᱱᱠᱷᱟᱱ ᱫᱚ ᱱᱩᱠᱤᱱ ᱡᱩᱫᱤ ᱥᱚᱞᱦᱮ ᱞᱮᱠᱷᱟᱱ ᱛᱤᱱᱟᱹᱜ ᱦᱩᱭᱩᱜ ᱠᱟᱱᱟ? 17᱾ ᱮᱱᱠᱷᱟᱱ ᱫᱚ ᱞᱟᱹᱱᱟᱹᱭ ᱫᱚ ᱦᱩᱭᱩᱜ ᱠᱟᱱᱟ 17᱾ ᱱᱚᱝᱠᱟ ᱥᱚᱞᱵᱷ ᱟᱵᱚᱱ, ᱦᱮᱸ ᱥᱮ? ᱱᱚᱝᱠᱟ ᱜᱮ ᱟᱨᱦᱚᱸ ᱪᱮᱫ ᱞᱮᱠᱟᱱᱟᱜ ᱡᱟᱦᱟᱱᱟᱜ ᱜᱮ ᱮᱢ ᱫᱟᱲᱮᱭᱟᱜᱼᱟ ᱵᱚ, ᱚᱱᱠᱟ ᱥᱚᱞᱵᱷ ᱫᱟᱲᱮᱭᱟᱜᱼᱟ ᱵᱚ, ᱦᱮᱸ ᱥᱮ? ᱛᱚᱵᱮ ᱠᱷᱟᱱ ᱡᱩᱫᱤ ᱟᱵᱚ ᱱᱚᱰᱮ ᱟᱨᱦᱚᱸ ᱧᱮᱞ ᱞᱮᱜᱮ ᱵᱚᱱ, ᱡᱩᱫᱤ ᱱᱚᱰᱮ ᱚᱞᱟᱹᱧ 17 ᱤᱧ ᱚᱞᱟ, ᱮᱱᱠᱷᱟᱱ ᱱᱚᱰᱮ ᱡᱩᱫᱤ ᱠᱚᱥᱪᱮᱱ ᱢᱟᱨᱠ ᱤᱧ ᱚᱞᱟ, ᱮᱱᱠᱷᱟᱱ ᱫᱚ ᱱᱚᱣᱟ ᱫᱚ ᱪᱮᱫ ᱞᱮᱠᱟ ᱵᱚ ᱥᱚᱞᱵᱷᱟ? ᱚᱱᱟ ᱦᱚᱸ ᱚᱱᱠᱟ ᱜᱮ ᱟᱵᱚ ᱱᱚᱣᱟ ᱯᱷᱚᱨᱢᱩᱞᱟ ᱵᱚ ᱵᱟᱹᱭᱥᱟᱹᱣ ᱠᱮᱫ ᱜᱮ, ᱱᱚᱣᱟ ᱡᱟᱨ ᱡᱮᱢᱚᱱ ᱡᱟᱭᱜᱟ ᱨᱮ ᱚᱠᱟ ᱞᱮᱠᱟ ᱚᱠᱟᱨᱮ ᱢᱮᱱᱟᱜᱼᱟ, ᱚᱱᱟ ᱵᱚ ᱵᱟᱹᱭᱥᱟᱹᱣᱟ᱾ ᱛᱟᱦᱚᱞᱮ ᱠᱷᱟᱱ ᱪᱚᱞᱚ ᱚᱱᱟ ᱵᱚ ᱧᱮᱞ ᱞᱮᱠᱷᱟᱱ ᱱᱚᱣᱟ ᱴᱷᱤᱠᱟᱹᱭᱮᱱᱟ ᱛᱚ᱾ ᱮᱱᱠᱷᱟᱱ ᱪᱮᱫ ᱪᱤᱠᱟᱹᱜ ᱠᱟᱱᱟ? ᱱᱚᱣᱟ ᱧᱮᱞ ᱠᱚ ᱦᱟᱴᱟᱬ ᱪᱟ, ᱦᱟᱴᱟᱬ ᱪᱟ ᱡᱟᱭᱜᱟ ᱨᱮ ᱦᱟᱴᱟᱬ ᱪᱟ ᱵᱚ ᱚᱞᱟ, ᱦᱟᱴᱟᱬ ᱪᱟ ᱛᱤᱱᱟᱹᱜ ᱢᱮᱱᱟᱜ ᱠᱟᱫᱟ? 35, 35 ᱵᱚ ᱚᱞ ᱠᱮᱫᱟ, ᱦᱮᱸ ᱥᱮ? ᱤᱱᱟᱹ ᱯᱚᱨᱮ ᱵᱟᱨᱟᱵᱟᱨᱤ ᱛᱤᱱᱟᱹᱜ ᱢᱮᱱᱟᱜ ᱠᱟᱫᱟ? ᱦᱟᱴᱟᱬ ᱦᱟ ᱛᱤᱱᱟᱹᱜ ᱢᱮᱱᱟᱜᱼᱟ? ᱠᱚᱥᱪᱮᱱ ᱢᱟᱨᱠ ᱮᱠᱥ ᱥᱟᱵ ᱠᱮᱫᱟ ᱵᱚ ᱡᱟᱦᱟᱱᱟᱜ ᱜᱮ᱾ ᱛᱚ ᱤᱱᱟᱹ ᱯᱚᱨᱮ ᱜᱟᱵᱟᱱ ᱦᱟᱲᱟ ᱛᱤᱱᱟᱹᱜ ᱢᱮᱱᱟᱜ ᱠᱟᱫᱟ? ᱦᱟᱲᱟ ᱦᱩᱭᱩᱜ ᱠᱟᱱᱟ ᱱᱚᱜᱼᱚᱭ ᱫᱚ 17 ᱥᱮᱞᱮᱫ ᱦᱟᱴᱟᱬ ᱥᱟ ᱛᱤᱱᱟᱹᱜ ᱢᱮᱱᱟᱜ ᱠᱟᱫᱟ? 1 ᱢᱮᱱᱟᱜ ᱠᱟᱫᱟ᱾ ᱮᱱᱠᱷᱟᱱ ᱫᱚ ᱱᱚᱣᱟ ᱪᱮᱫ ᱞᱮᱠᱟ ᱵᱚ ᱥᱚᱞᱦᱮᱭᱟ ᱯᱚᱨᱮ? ᱦᱮᱸ, ᱟᱨ ᱪᱚᱞᱚ ᱱᱚᱣᱟ ᱵᱚ ᱥᱚᱞᱦᱮ ᱞᱮᱠᱷᱟᱱ ᱱᱚᱣᱟ ᱴᱷᱤᱠᱟᱹ ᱠᱟᱱᱟ, ᱱᱚᱣᱟᱧ ᱢᱮᱴᱟᱣ ᱛᱟᱵᱚᱱᱟ᱾ ᱡᱩᱫᱤ ᱵᱟᱝ ᱴᱷᱤᱠᱟᱹᱜ ᱠᱟᱱᱟ, ᱵᱷᱤᱰᱤᱭᱳ ᱛᱷᱚᱲᱟ ᱯᱞᱮ ᱛᱟᱵᱚᱱ ᱯᱮ, ᱦᱮᱸ ᱥᱮ᱾ ᱮᱱᱠᱷᱟᱱ ᱫᱚ ᱱᱚᱣᱟ ᱪᱮᱫ ᱞᱮᱠᱟ ᱦᱩᱭᱱᱟ? ᱟᱵᱚᱣᱟᱜ ᱦᱩᱭᱱᱟ 35 ᱵᱟᱨᱟᱵᱟᱨᱤ 517, ᱛᱤᱱᱟᱹᱜ ᱢᱮᱱᱟᱜ ᱟᱠᱟᱫ? ᱥᱮᱞᱮᱫ 1, ᱦᱮᱸ ᱥᱮ᱾ ᱱᱚᱣᱟ ᱪᱮᱫ ᱞᱮᱠᱟ ᱥᱚᱞᱵᱷ ᱦᱩᱭᱩᱜᱼᱟ? ᱱᱚᱣᱟ ᱫᱚ ᱱᱚᱝᱠᱟ ᱦᱩᱭ ᱠᱟᱱᱟ, ᱱᱩᱠᱩ ᱛᱤᱱᱟᱹᱜ ᱢᱮᱱᱟᱜᱼᱟ? ᱵᱟᱨᱟᱵᱟᱨᱤ ᱱᱩᱠᱤᱱ ᱱᱩᱠᱤᱱ ᱜᱩᱱᱟ ᱞᱮᱠᱷᱟᱱ ᱛᱤᱱᱟᱹᱜ ᱦᱩᱭᱩᱜ ᱠᱟᱱᱟ? ᱟᱪᱪᱷᱟ, ᱩᱱᱠᱤᱱ ᱵᱟᱵᱚ ᱜᱩᱱᱟ ᱠᱤᱱ ᱨᱮᱦᱚᱸ, ᱱᱚᱝᱠᱟ ᱦᱚᱸ ᱜᱟᱱᱚᱜ ᱜᱮᱭᱟ, ᱱᱚᱝᱠᱟ ᱦᱚᱸ ᱥᱚᱞᱵᱷ ᱫᱟᱲᱮᱭᱟᱜᱼᱟ᱾ ᱱᱩᱭ ᱥᱮᱞᱮᱫ ᱨᱮ ᱢᱮᱱᱟᱜ ᱟᱠᱟᱫᱮᱭᱟ, ᱱᱚᱣᱟ ᱫᱷᱟᱨᱮ ᱦᱤᱡᱩᱜᱼᱟ, ᱞᱮᱸᱜᱟ ᱫᱷᱟᱨᱮ ᱛᱤᱱᱟᱹᱜ ᱠᱟᱱᱟ? ᱢᱟᱭᱱᱟᱥᱚᱜ ᱠᱟᱱᱟ᱾ ᱟᱨ ᱱᱩᱠᱤᱱ ᱫᱚ ᱱᱤᱝᱠᱟᱹ ᱜᱮ ᱛᱟᱦᱮᱱ ᱠᱟᱱᱟ ᱠᱤᱱ, ᱜᱟᱵᱟᱱ ᱨᱮ ᱠᱤᱱ ᱛᱟᱦᱮᱱ ᱠᱟᱱᱟ, ᱦᱮᱸ ᱥᱮ᱾ ᱱᱚᱝᱠᱟ ᱦᱚᱸ ᱞᱟᱦᱟ ᱛᱮᱭᱟᱜ ᱦᱚᱸ ᱱᱚᱝᱠᱟ ᱦᱚᱸ ᱥᱚᱞᱵᱷ ᱫᱟᱲᱮᱭᱟᱜᱼᱟ, ᱟᱨ ᱱᱚᱝᱠᱟ ᱦᱚᱸ ᱥᱚᱞᱵᱷ ᱫᱟᱲᱮᱭᱟᱜ ᱜᱮᱭᱟ ᱵᱚ᱾ ᱡᱚᱛᱚ ᱞᱮᱠᱟ ᱛᱮᱜᱮ ᱜᱟᱱᱚᱜ ᱠᱟᱱ ᱜᱮᱭᱟ᱾ ᱛᱟᱦᱚᱞᱮ ᱛᱤᱱᱟᱹᱜ ᱦᱩᱭᱩᱜ ᱠᱟᱱᱟ? 34 ᱦᱩᱭᱩᱜ ᱠᱟᱱᱟ ᱵᱟᱨᱟᱵᱟᱨᱤ, ᱦᱮᱸ ᱥᱮ, ᱤᱱᱟᱹ ᱦᱩᱭᱩᱜ ᱠᱟᱱᱟ᱾ ᱮᱱᱠᱷᱟᱱ ᱫᱚ ᱟᱵᱚ ᱱᱩᱠᱤᱱᱟᱜ ᱥᱟᱹᱜᱟᱹᱭ ᱪᱮᱫ ᱢᱮᱱᱟᱜ ᱟᱠᱟᱫᱟ? ᱜᱟᱵᱟᱱ ᱨᱮ ᱢᱮᱱᱟᱜ ᱟᱠᱟᱫᱟ, ᱜᱟᱵᱟᱱ ᱨᱮ ᱢᱮᱱᱟᱜ ᱟᱠᱟᱫᱟ, ᱩᱞᱴᱟᱹ ᱠᱤᱱ ᱪᱮᱫ ᱤᱧ ᱞᱟᱹᱭ ᱠᱟᱫ ᱛᱟᱵᱚᱱᱟ? ᱦᱟᱴᱟᱬᱚᱜᱼᱟ ᱠᱤᱱ᱾ ᱮᱱᱠᱷᱟᱱ ᱫᱚ ᱦᱟᱴᱟᱬ ᱪᱮᱫ ᱞᱮᱠᱟ ᱠᱟᱱᱟ ᱠᱤᱱ? ᱛᱟᱦᱚᱞᱮ ᱠᱷᱟᱱ x ᱵᱟᱨᱟᱵᱟᱨᱤ ᱱᱩᱭ ᱫᱚ ᱦᱩᱭᱮᱱ ᱛᱟᱞᱟᱝᱟ ᱪᱮᱛᱟᱱ, ᱟᱨ ᱱᱩᱭ ᱫᱚ ᱜᱟᱵᱟᱱ ᱨᱤᱱᱤᱡ ᱫᱚ ᱦᱩᱭᱱᱟ ᱦᱟᱴᱟᱬ ᱨᱮ ᱦᱮᱡ ᱮᱱᱟᱭ᱾ ᱮᱱᱠᱷᱟᱱ ᱫᱚ ᱱᱩᱠᱤᱱ ᱫᱚ ᱠᱟᱴ ᱠᱩᱴ ᱞᱮᱠᱷᱟᱱ ᱦᱩᱭᱩᱜ ᱠᱟᱱᱟ ᱠᱚ ᱵᱟᱨ ᱞᱟᱹᱱᱟᱹᱭ᱾ ᱴᱷᱤᱠ ᱜᱮᱭᱟ, ᱴᱷᱤᱠ ᱜᱮᱭᱟ ᱛᱟᱵᱚᱱᱟ ᱯᱮ, ᱱᱚᱝᱠᱟ ᱦᱩᱭᱩᱜ ᱠᱟᱱᱟ ᱵᱟᱨ᱾ ᱮᱱᱠᱷᱟᱱ ᱫᱚ ᱪᱚᱞᱚ, ᱟᱹᱰᱤ ᱟᱭᱢᱟ ᱥᱟᱨᱦᱟᱣ ᱯᱮ ᱛᱟᱵᱚᱱᱟ, ᱡᱟᱦᱟᱸ ᱢᱩᱪᱟᱹᱫ ᱦᱟᱹᱵᱤᱡ ᱵᱷᱤᱰᱤᱭᱳ ᱯᱮ ᱧᱮᱞ ᱛᱟᱵᱚᱱᱟ, ᱟᱯᱮ ᱱᱤᱦᱟᱹᱛ ᱯᱮ ᱴᱷᱤᱠᱟᱹ ᱟᱠᱟᱫ ᱜᱮᱭᱟ ᱯᱟᱞᱮᱱ᱾ ᱮᱱᱠᱷᱟᱱ ᱟᱯᱮ ᱢᱤᱫᱴᱟᱝ ᱴᱟᱥᱠ ᱤᱧ ᱮᱢᱟᱯᱮ ᱠᱟᱱ ᱛᱟᱵᱚᱱᱟ᱾ ᱟᱵᱚ ᱱᱚᱣᱟ ᱦᱩᱭᱩᱜ ᱠᱟᱱ ᱛᱟᱵᱚᱱᱟ ᱵᱟᱨ, ᱟᱨ ᱱᱚᱣᱟ ᱦᱩᱭᱩᱜ ᱠᱟᱱ ᱛᱟᱵᱚᱱᱟ ᱠᱚᱥᱪᱮᱱ ᱢᱟᱨᱠ, ᱦᱮᱸ ᱥᱮ? ᱱᱚᱜᱼᱚ ᱱᱟ, ᱟᱪᱪᱷᱟ, ᱱᱚᱣᱟ ᱫᱚ ᱟᱹᱰᱤ ᱟᱞᱜᱟ, ᱤᱧ ᱜᱮᱛᱚ ᱡᱚᱛᱚᱧ ᱵᱮᱱᱟᱣ ᱪᱟᱵᱟ ᱠᱮᱜᱼᱟ, ᱪᱮᱫ ᱤᱧ ᱮᱢᱟᱯᱮ ᱠᱟᱱᱟ? ᱟᱵᱚ ᱮᱴᱟᱜᱟᱜ ᱤᱧ ᱮᱢᱟᱯᱮ ᱠᱟᱱ ᱛᱟᱵᱚᱱᱟ᱾ ᱱᱚᱰᱮ ᱦᱩᱭᱩᱜ ᱠᱟᱱ ᱛᱟᱵᱚᱱᱟ ᱠᱚᱥᱪᱮᱱ ᱢᱟᱨᱠ, ᱱᱚᱰᱮ ᱦᱩᱭᱩᱜ ᱠᱟᱱᱟ ᱯᱮ, ᱟᱨ ᱱᱚᱰᱮ ᱦᱩᱭᱩᱜ ᱠᱟᱱᱟ ᱥᱩᱱ᱾ ᱮᱱᱠᱷᱟᱱ ᱫᱚ ᱱᱚᱣᱟ ᱟᱯᱮ ᱠᱚᱢᱮᱱᱴ ᱫᱟᱨᱟᱭ ᱛᱮ ᱱᱤᱦᱟᱹᱛ ᱵᱟᱲᱟᱭ ᱦᱚᱪᱚ ᱛᱟᱵᱚᱱ ᱯᱮ᱾ ᱮᱱᱠᱷᱟᱱ ᱫᱚ ᱱᱚᱣᱟ ᱫᱚ ᱦᱟᱴᱟᱬ ᱪᱟᱸᱫᱚ ᱛᱤᱱᱟᱹᱜ ᱢᱮᱱᱟᱜ ᱟᱠᱟᱫᱼᱟ, ᱦᱮᱸ ᱥᱮ? ᱛᱚᱵᱮ ᱛᱮᱦᱮᱧ ᱱᱚᱣᱟ ᱠᱷᱟᱴᱚ ᱢᱟᱪᱷᱟ ᱵᱷᱤᱰᱤᱭᱳ ᱨᱮᱜᱮ ᱛᱮᱦᱮᱧ ᱫᱚ ᱱᱤᱭᱟᱹ ᱜᱮ ᱠᱮᱪᱮᱫ ᱠᱟᱜ ᱠᱟᱱᱟ ᱵᱚᱱ᱾ ᱤᱱᱟᱹ ᱯᱚᱨᱮ ᱟᱨᱦᱚᱸ ᱡᱩᱫᱤ ᱱᱚᱣᱟ ᱟᱨᱦᱚᱸ ᱵᱤᱥᱛᱟᱨ ᱛᱮ ᱟᱨᱦᱚᱸ ᱡᱤᱞᱤᱧ ᱥᱟᱺᱦᱤᱡ ᱡᱩᱫᱤ ᱪᱮᱫ ᱥᱟᱱᱟ ᱵᱚᱱᱟ, ᱮᱱᱠᱷᱟᱱ ᱫᱚ ᱠᱚᱢᱮᱱᱴ ᱫᱟᱨᱟᱭ ᱛᱮ ᱵᱟᱲᱟᱭ ᱦᱚᱪᱚ ᱛᱟᱵᱚᱱ ᱯᱮ ᱱᱤᱦᱟᱹᱛ᱾ ᱛᱚᱵᱮ ᱪᱚᱞᱚ, ᱡᱚᱛᱚ ᱠᱚ ᱟᱹᱰᱤ ᱟᱭᱢᱟ ᱥᱟᱨᱦᱟᱣ ᱤᱧ ᱮᱢᱟ ᱯᱮ ᱠᱟᱱ ᱛᱟᱵᱚᱱᱟ᱾ ᱡᱚᱛᱚ ᱠᱚ ᱡᱚᱦᱟᱨ, ᱦᱤᱨᱞᱟᱹ ᱢᱟᱨᱟᱝ ᱵᱩᱨᱩ᱾ ᱠᱚᱢᱮᱱᱴ ᱫᱟᱨᱟᱭ ᱛᱮ ᱱᱤᱦᱟᱹᱛ ᱯᱮ ᱵᱟᱲᱟᱭ ᱦᱚᱪᱚᱧᱟ᱾ ᱡᱚᱦᱟᱨ᱾